ᱧᱮᱞ ᱛᱮᱜᱮ ᱡᱚᱢ ᱥᱟᱱᱟᱧ ᱠᱟᱱᱟ, ᱢᱤᱫᱴᱟᱝ ᱴᱮᱥᱴ ᱠᱟᱛᱮ ᱧᱮᱞ ᱞᱮᱜᱤᱧ᱾ ᱵᱷᱟᱹᱵᱤ ᱞᱤᱧ ᱜᱟᱯᱟ ᱜᱮ ᱡᱚᱢᱟᱹᱧ ᱱᱟᱦᱟᱜ, ᱠᱤᱱᱛᱩ ᱤᱧ ᱵᱟᱝ ᱛᱟᱦᱮᱸ ᱫᱟᱲᱮᱭᱟᱜ ᱠᱟᱹᱱᱟᱹᱧ, ᱢᱤᱫᱴᱟᱝ ᱫᱚ ᱡᱚᱢ ᱞᱮᱜᱤᱧ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱵᱟᱨ ᱥᱮᱴᱮᱨ ᱟᱠᱟᱱᱟᱞᱤᱧ᱾ ᱱᱤᱛᱚᱜ ᱫᱚ ᱱᱚᱣᱟ ᱟᱹᱛᱩ ᱨᱮᱜᱮ ᱢᱮᱱᱟᱜ ᱞᱤᱧᱟ ᱟᱨ ᱧᱮᱞ ᱫᱟᱲᱮᱭᱟᱜ ᱠᱟᱱᱟ ᱯᱮ, ᱦᱟᱹᱱᱤ ᱦᱚᱸ ᱚᱸᱰᱮ ᱜᱟᱹᱰᱤ ᱥᱴᱟᱨᱴ ᱦᱩᱭ ᱠᱟᱱᱟ ᱚᱞᱨᱮᱰᱤ᱾ ᱮᱛᱚ ᱫᱟᱜᱮᱜᱼᱟᱭ, ᱮᱛᱚ ᱫᱟᱜᱮᱜᱼᱟᱭ ᱡᱮ ᱢᱟᱱᱮ ᱟᱹᱛᱩ ᱨᱮ ᱵᱮᱥ ᱞᱮᱠᱟ ᱫᱟᱬᱟᱱ ᱦᱚᱸ ᱵᱟᱹᱞᱤᱧ ᱫᱟᱲᱮ ᱞᱮᱜᱼᱟ ᱞᱤᱧ᱾ ᱠᱤᱪᱷᱩ ᱫᱚᱨᱠᱟᱨᱤ ᱠᱟᱹᱢᱤ ᱦᱚᱸ ᱛᱟᱦᱮᱸ ᱞᱮᱱᱟ, ᱚᱱᱟ ᱠᱚᱦᱚᱸ ᱵᱟᱹᱞᱤᱧ ᱫᱟᱲᱮ ᱞᱮᱜᱼᱟ ᱞᱤᱧ᱾ ᱛᱚ ᱱᱮᱠᱥᱴ ᱵᱟᱨ ᱠᱤᱪᱷᱩ ᱫᱤᱱ ᱢᱚᱫᱽᱫᱷᱮ ᱨᱮ ᱟᱨᱚ ᱢᱤᱫ ᱡᱟᱭᱜᱟ ᱦᱤᱡᱩᱜ ᱦᱩᱭᱩᱜ ᱛᱟᱹᱞᱤᱧᱟ ᱱᱟᱦᱟᱜ᱾ ᱟᱨ ᱩᱱᱤ ᱵᱷᱟᱜᱽᱱᱟ ᱠᱚᱲᱟ, ᱩᱱᱤ ᱫᱚ ᱮᱠᱞᱟ ᱜᱮ ᱛᱟᱦᱮᱱᱟᱭ ᱱᱟᱦᱟᱜ᱾ ᱟᱨ ᱧᱮᱞ ᱫᱟᱲᱮᱧ ᱠᱟᱱᱟ ᱯᱮ, ᱤᱧ ᱨᱮᱰᱤ ᱦᱚᱸ ᱢᱟᱱᱮ ᱚᱱᱠᱟ ᱵᱮᱥ ᱞᱩᱜᱽᱲᱤ ᱦᱚᱸ ᱵᱟᱝ ᱦᱚᱨᱚᱜ ᱫᱟᱲᱮ ᱞᱤᱧ, ᱮᱛᱚ ᱫᱟᱜᱮᱜᱼᱟᱭ᱾ ᱚᱠᱟ ᱦᱚᱨᱚᱜ ᱠᱟᱛᱮ ᱛᱟᱦᱮᱸ ᱞᱮᱱᱟᱹᱧ, ᱱᱤᱛᱚᱜ ᱥᱮᱛᱟᱜ ᱥᱮᱛᱟᱜ ᱚᱱᱟᱜᱮ ᱦᱚᱨᱚᱜ ᱠᱟᱛᱮ ᱨᱩᱣᱟᱹᱲ ᱠᱟᱹᱱᱟᱹᱧ᱾ ᱟᱨ ᱫᱟᱨᱮ ᱨᱮᱱᱟᱜ ᱢᱤᱫᱴᱟᱝ ᱠᱷᱟᱱᱴᱟᱲ ᱦᱚᱸ ᱤᱫᱤ ᱛᱟᱨᱟᱭᱮᱫᱼᱟ ᱞᱤᱧ᱾ ᱟᱨ ᱱᱩᱭ ᱧᱮᱞ ᱫᱟᱲᱮᱭᱟᱜ ᱠᱟᱱᱟ ᱯᱮ, ᱱᱩᱭ ᱫᱚ ᱯᱟᱜᱽᱞᱤ ᱠᱟᱱᱟᱭ᱾ ᱟᱨ ᱱᱚᱰᱮ ᱠᱷᱟᱱᱴᱟᱲ ᱠᱚ ᱛᱟᱦᱮᱸ ᱞᱮᱱᱟ, ᱢᱤᱫᱴᱟᱝ ᱫᱚ ᱤᱫᱤ ᱛᱟᱨᱟᱭᱮᱫᱼᱟ ᱞᱤᱧ᱾ ᱫᱩᱲᱩᱵ ᱞᱟᱹᱜᱤᱫ, ᱦᱮᱸ? ᱦᱮᱸ᱾ ᱪᱟᱞᱟᱜ ᱟᱹᱞᱤᱧ, ᱨᱮᱱᱠᱳᱴ ᱢᱟ ᱵᱟᱹᱞᱤᱧ ᱟᱹᱜᱩ ᱟᱠᱟᱫ ᱫᱚᱞᱤᱧ᱾ ᱦᱳᱭ᱾ ᱦᱳᱭ, ᱪᱟᱞᱟᱣ ᱮᱱᱟᱞᱤᱧ ᱟᱨ ᱟᱛᱟ ᱠᱟᱜ ᱢᱮ ᱱᱟᱦᱟᱜ᱾ ᱪᱟᱞᱟᱜ᱾ ᱪᱟᱣᱞᱮ ᱟᱛᱟ ᱨᱮᱱᱟᱜ ᱫᱟᱭᱤᱛᱛᱚ ᱱᱩᱭ ᱮᱢ ᱦᱚᱴᱚ ᱟᱠᱟᱫᱮᱭᱟᱭ᱾ ᱯᱷᱳᱱ ᱱᱟᱦᱟᱜ, ᱯᱷᱳᱱ ᱟᱹᱞᱤᱧ ᱢᱮ᱾ ᱴᱟᱴᱟ᱾ ᱵᱮᱥ ᱞᱮᱠᱟ ᱵᱷᱤᱰᱤᱭᱳ ᱵᱮᱱᱟᱣ ᱢᱮ᱾ ᱥᱟᱢᱟᱝ ᱨᱮ ᱡᱮ ᱧᱮᱞᱚᱜ ᱠᱟᱱᱟ, ᱚᱱᱟ ᱫᱚ ᱢᱤᱫᱴᱟᱝ ᱢᱚᱦᱟᱫᱮᱵ ᱯᱚᱫᱟ ᱠᱟᱱᱟ, ᱢᱚᱦᱟᱫᱮᱵ ᱢᱚᱱᱫᱤᱨ ᱠᱟᱱᱟ᱾ ᱚᱱᱟ ᱵᱷᱤᱛᱨᱤ ᱨᱮ ᱟᱹᱰᱤ ᱡᱟᱜᱽᱨᱚᱛᱚ ᱜᱮᱭᱟ ᱱᱚᱣᱟ ᱢᱚᱦᱟᱫᱮᱵ ᱢᱚᱱᱫᱤᱨ ᱴᱟ᱾ ᱡᱟᱦᱟᱸ ᱛᱤᱥ ᱦᱮᱡ ᱞᱮᱠᱷᱟᱱ ᱢᱤᱫ ᱫᱤᱱ ᱫᱟᱬᱟᱱ ᱠᱟᱛᱮ ᱫᱮᱠᱷᱟᱣ ᱯᱮᱭᱟᱹᱧ ᱦᱟᱸᱜ᱾ ᱮᱠᱪᱩᱭᱮᱞᱤ ᱱᱚᱣᱟ ᱫᱟᱜ ᱡᱟᱹᱯᱩᱫ ᱫᱤᱱ ᱨᱮ ᱮᱛᱚ ᱡᱚᱸᱠ ᱠᱚ ᱢᱮᱱᱟᱜᱼᱟ, ᱵᱚᱛᱚᱨ ᱛᱮ ᱪᱟᱞᱟᱣ ᱵᱟᱝ ᱥᱟᱱᱟ ᱞᱤᱧᱟ᱾ ᱫᱷᱩᱛᱤ ᱠᱚ ᱚᱴᱟᱝ ᱪᱟᱵᱟᱭᱮᱱ ᱛᱤᱧᱟ᱾ ᱟᱨ ᱥᱟᱢᱟᱝ ᱨᱮ ᱟᱨᱚ ᱢᱤᱫᱴᱟᱝ ᱢᱮᱱᱟᱜᱼᱟ, ᱚᱱᱟ ᱧᱮᱞᱚᱜ ᱠᱟᱱᱟ᱾ ᱱᱚᱣᱟ ᱦᱚᱸ ᱟᱹᱰᱤ ᱡᱟᱜᱽᱨᱚᱛᱚ ᱢᱚᱱᱫᱤᱨ ᱠᱟᱱᱟ, ᱱᱚᱣᱟ ᱫᱚ ᱛᱟᱨᱤᱱᱤ ᱢᱚᱱᱫᱤᱨ ᱠᱟᱱᱟ᱾ ᱪᱚᱞᱚ, ᱱᱚᱰᱮ ᱠᱷᱚᱱ ᱜᱮ ᱟᱹᱛᱩ ᱵᱟᱦᱟᱨ ᱨᱮᱱᱟᱜ ᱨᱟᱥᱛᱟ ᱥᱴᱟᱨᱴ ᱮᱱᱟ᱾ ᱛᱚ ᱪᱚᱞᱚ, ᱱᱚᱝᱠᱟ ᱜᱮ ᱛᱟᱞᱟ ᱛᱟᱞᱟ ᱨᱮ ᱡᱩᱫᱤ ᱟᱦᱚᱨ ᱠᱟᱱᱟᱞᱤᱧ, ᱚᱱᱟ ᱦᱚᱸ ᱥᱮᱭᱟᱨ ᱠᱮᱜᱼᱟᱹᱧ ᱦᱟᱸᱜ᱾ ᱫᱟᱜ ᱨᱮᱱᱟᱜ ᱠᱳᱱᱳ ᱵᱷᱚᱨᱥᱟ ᱵᱟᱹᱱᱩᱜᱼᱟ, ᱪᱮᱫ ᱚᱵᱚᱥᱛᱟ ᱦᱩᱭᱩᱜᱼᱟ ᱱᱟᱦᱟᱜ᱾ ᱪᱮᱫ ᱦᱩᱭ ᱠᱟᱱᱟ ᱱᱚᱰᱮ ᱫᱚ? ᱱᱚᱰᱮ ᱨᱟᱹᱯᱩᱫ ᱟᱠᱟᱱᱟ ᱵᱚᱫᱷᱮ, ᱪᱮᱫ ᱠᱚᱪᱚᱝ ᱠᱚᱨᱟᱣ ᱠᱟᱱᱟ ᱠᱚ, ᱚᱱᱟ ᱠᱷᱟᱹᱛᱤᱨ ᱛᱮ ᱜᱷᱮᱨᱟ ᱟᱠᱟᱱᱟ᱾ ᱰᱟᱹᱝᱨᱤ ᱵᱚᱫᱷᱮ ᱯᱨᱚᱴᱮᱥᱴ ᱰᱟᱹᱝᱨᱤ ᱠᱚ ᱯᱨᱚᱴᱮᱥᱴ ᱮᱫᱼᱟ ᱠᱚ ᱱᱚᱰᱮ᱾ ᱫᱷᱟᱨᱱᱟ ᱨᱮ ᱫᱩᱲᱩᱵ ᱟᱠᱟᱱᱟ ᱠᱚ ᱵᱚᱫᱷᱮ᱾ ᱛᱟᱞᱟ ᱦᱚᱨ ᱨᱮ᱾ ᱫᱚ ᱠᱤᱨᱤᱧ ᱟᱹᱞᱤᱧ ᱟᱹᱣ᱾ 5 ᱴᱟᱠᱟ ᱠᱟᱛᱮ᱾ ᱵᱟᱪᱷᱟᱣ ᱢᱮ ᱞᱚᱜᱚᱱ᱾ ᱱᱩᱭ ᱤᱧᱟᱹᱜ ᱵᱟᱭ ᱠᱩᱥᱤ ᱞᱮᱱᱟᱭ, ᱤᱧ ᱪᱮᱫᱠᱟ ᱪᱚᱝ ᱵᱟᱪᱷᱟᱭᱤᱧ, ᱟᱡ ᱜᱮ ᱪᱟᱞᱟᱜ ᱠᱟᱱᱟᱭ᱾ କାଲି ପାଇଁ। ᱯᱩᱭᱥᱟᱹ ᱟᱢ ᱴᱷᱮᱱ ᱢᱮᱱᱟᱜᱼᱟ ᱥᱮ? ᱯᱩᱭᱥᱟᱹ ᱫᱚ? ᱤᱧ ᱴᱷᱮᱱ ᱢᱟᱛᱨᱚ 10 ᱴᱟᱠᱟ ᱜᱮ ᱢᱮᱱᱟᱜᱼᱟ᱾ ᱥᱟᱭᱤᱡ? ᱦᱳᱭ᱾ ᱱᱚᱝᱠᱟ ᱥᱟᱭᱤᱡ᱾ ᱦᱩᱭᱩᱜᱼᱟ? ᱤᱧᱟᱹᱜ ᱯᱟᱨᱥ ᱵᱟᱝᱠᱷᱟᱱ ᱩᱰᱩᱠ ᱢᱮ᱾ ᱱᱚᱣᱟ ᱦᱟᱛᱟᱣ ᱠᱮᱜ ᱤᱧ ᱵᱟᱦᱟ, ᱧᱮᱞ ᱯᱮ᱾ ᱟᱨ ᱱᱚᱣᱟ ᱵᱷᱤᱛᱤᱨ ᱨᱮ ᱮᱠᱷᱚᱱᱳ ᱚᱱᱟ ᱢᱮᱱᱟᱜ ᱜᱮᱭᱟ, ᱚᱱᱟ ᱪᱟᱞᱟᱣᱮᱱᱟ ᱠᱚ᱾ ᱩᱱᱠᱩ ᱨᱚ ᱛᱟᱦᱮᱸ ᱞᱮᱱᱟ ᱠᱚ, ᱥᱮᱬᱟ ᱥᱮᱬᱟ ᱠᱚ, ᱪᱟᱞᱟᱣᱮᱱᱟ ᱠᱚ᱾ ᱪᱟᱵᱟᱭᱮᱱᱟ᱾ ᱚᱲᱟᱜ ᱠᱷᱚᱱ ᱢᱟ ᱚᱫᱟ ᱚᱫᱟ ᱛᱮ ᱦᱮᱡ ᱟᱠᱟᱱᱟᱞᱤᱧ, ᱢᱮᱱ ᱠᱮᱫ ᱞᱤᱧ ᱢᱟᱨᱠᱮᱴ ᱛᱚᱨᱟᱭᱟᱞᱤᱧ᱾ ᱟᱨ ᱱᱩᱭ ᱤᱱᱟᱹ ᱦᱤᱝᱥᱟᱹ, ᱟᱡᱟᱜ ᱫᱚ ᱜᱩᱞᱜᱩᱞᱟᱹ ᱠᱤᱨᱤᱧ ᱡᱚᱝᱟᱭᱮᱱᱟ, ᱱᱤᱛᱚᱜ ᱞᱟᱹᱭᱟᱭ, "ᱵᱷᱟᱹᱭ, ᱡᱷᱚᱛᱚ ᱠᱤᱪᱷᱩ ᱠᱟᱹᱢᱤ ᱪᱟᱵᱟᱭᱮᱱᱟ, ᱱᱤᱛᱚᱜ ᱵᱟᱹᱵᱩ ᱟᱢᱟᱜ ᱡᱤᱱᱤᱥ ᱟᱢᱟᱜ ᱵᱩᱡᱷᱟᱹᱣ ᱡᱚᱝᱟᱜ ᱢᱮ, ᱟᱢ ᱚᱠᱟᱨᱮ ᱡᱚᱢᱟᱢ?" ᱱᱚᱝᱠᱟ ᱦᱚᱲ ᱵᱟᱹᱦᱩ ᱧᱟᱢ ᱟᱠᱟᱱᱟ᱾ ᱥᱟᱢᱟᱝ ᱨᱮ ᱫᱚᱠᱟᱱ, ᱤᱧ ᱦᱚᱸ ᱡᱚᱢᱟᱹᱧ ᱠᱟᱹᱴᱤᱡ ᱪᱩᱞᱩᱝ ᱪᱟᱠᱷᱟᱭ᱾ ᱱᱚᱣᱟ ᱫᱚᱠᱟᱱ ᱨᱮ ᱢᱟᱲᱟᱝ ᱦᱤᱞᱳᱜ ᱪᱟᱞᱟᱣ ᱠᱟᱛᱮ, ᱢᱟᱱᱮ ᱡᱚᱢ ᱠᱟᱛᱮ ᱪᱟᱞᱟᱣ ᱞᱮᱱᱟ, ᱟᱹᱰᱤ ᱥᱤᱵᱤᱞ ᱵᱩᱡᱷᱟᱹᱣ ᱞᱮᱱᱟ, ᱚᱱᱟ ᱠᱷᱟᱹᱛᱤᱨ ᱛᱮᱦᱮᱧ ᱦᱚᱸ ᱡᱚᱢᱮᱫᱼᱟᱭ᱾ ᱤᱧ ᱦᱚᱸ ᱠᱟᱹᱴᱤᱡ ᱛᱮᱦᱮᱧ ᱜᱚᱲᱚᱭᱟᱹᱧ᱾ ᱜᱚᱲᱚ ᱢᱚᱲᱚ ᱫᱚ ᱵᱟᱝᱟ᱾ ᱦᱮᱸ᱾ ଆଉ ଗୋଟେ ଚାମଚ ଦେ। ᱛᱚ ᱪᱚᱞᱚ ᱡᱚᱢ ᱞᱮᱜᱮ ᱵᱚᱱ ᱞᱚᱜᱚᱱ ᱞᱚᱜᱚᱱ᱾ ᱱᱚᱜᱼᱚᱭ ᱱᱚᱰᱮ ᱪᱚᱸᱫᱟ ᱵᱟᱹᱭᱥᱟᱹᱣ ᱟᱠᱟᱫᱟᱹᱧ, ᱱᱚᱰᱮ ᱰᱟᱞᱢᱟ, ᱰᱟᱞ ᱟᱨ ᱠᱤᱪᱷᱩ ᱥᱚᱵᱽᱡᱤ ᱠᱚ ᱢᱮᱥᱟ ᱠᱟᱛᱮ ᱛᱤᱠᱤ ᱵᱟᱹᱭᱥᱟᱹᱣ ᱟᱠᱟᱫᱟᱹᱧ᱾ ᱱᱚᱰᱮ ᱟᱞᱩ ᱟᱨ ᱵᱚᱨᱵᱚᱴᱤ ᱵᱷᱟᱡᱟᱭᱮᱫ ᱟᱹᱧ, ᱟᱨ ᱱᱚᱰᱮ ᱫᱚ ᱫᱟᱠᱟ ᱵᱟᱹᱭᱥᱟᱹᱣ ᱟᱠᱟᱫᱟᱹᱧ᱾ ᱟᱨ ᱛᱮᱦᱮᱧ ᱫᱮᱠᱷᱟ ᱞᱮᱫ ᱯᱮᱭᱟᱹᱧ ᱱᱚᱣᱟ ᱟᱹᱜᱩ ᱟᱠᱟᱫᱟᱹᱧ, ᱱᱚᱣᱟ ᱫᱚ ᱯᱚᱠᱚᱲᱤ ᱵᱮᱱᱟᱣᱤᱧ ᱱᱟᱦᱟᱜ ᱱᱤᱛᱚᱜ᱾ ᱛᱚ ᱱᱚᱣᱟ ᱵᱟᱪᱷᱟ ᱠᱟᱛᱮ ᱫᱚᱦᱚ ᱠᱟᱜ ᱟᱹᱧ ᱱᱤᱛᱚᱜ ᱟᱹᱨᱩᱵ ᱠᱟᱛᱮ ᱵᱮᱥ ᱞᱮᱠᱟ, ᱛᱟᱨᱯᱚᱨ ᱵᱮᱱᱟᱣᱤᱧ ᱱᱟᱦᱟᱜ᱾ ᱛᱚ ᱛᱮᱦᱮᱧᱟᱜ ᱞᱟᱧᱪ ᱨᱮ ᱵᱟᱥ ᱛᱮᱦᱮᱧᱟᱜ ᱥᱚᱨᱴᱠᱟᱴ ᱢᱤᱫᱴᱟᱝ ᱵᱟᱨᱭᱟ ᱟᱨ ᱚᱱᱟ ᱯᱮᱭᱟ ᱜᱮ᱾ ᱛᱚ ᱪᱚᱞᱚ ᱞᱚᱜᱚᱱ ᱞᱚᱜᱚᱱ ᱵᱮᱱᱟᱣ ᱞᱮᱜᱤᱧ, ᱛᱟᱨᱯᱚᱨ ᱡᱚᱢ ᱥᱚᱢᱚᱭ ᱫᱮᱠᱷᱟᱭ ᱯᱮᱭᱟᱹᱧ᱾ ᱤᱥᱤᱱ ᱠᱚᱢᱯᱞᱤᱴ ᱟᱨ ᱱᱚᱰᱮ ᱱᱩᱭ ᱡᱚᱢ ᱫᱩᱲᱩᱵ ᱦᱩᱭ ᱠᱟᱭ᱾ ᱟᱨ ᱱᱚᱣᱟ ᱯᱚᱠᱚᱲᱟ ᱡᱮᱴᱟ ᱫᱮᱠᱷᱟ ᱠᱮᱫ ᱯᱮᱭᱟᱹᱧ, ᱱᱚᱣᱟ ᱯᱷᱟᱭᱱᱟᱞᱤ ᱱᱚᱝᱠᱟ ᱧᱮᱞᱚᱜ ᱠᱟᱱᱟ᱾ ᱱᱩᱭ ᱡᱚᱢᱮᱫ ᱟᱭ᱾ ᱱᱚᱣᱟ ᱟᱹᱰᱤ ᱡᱳᱨ ᱠᱩᱥᱤᱭᱟᱜ ᱜᱤᱧ᱾ ᱢᱤᱫ ᱡᱚᱠᱷᱟ ᱡᱚᱢ ᱦᱚᱪᱚ ᱞᱤᱫᱤᱧᱟ, ᱤᱧ ᱫᱚ ᱴᱳᱴᱟᱞᱤ ᱵᱟᱝ ᱮᱢ ᱞᱤᱫᱤᱧ, ᱤᱧ ᱜᱮ ᱮᱠᱞᱟ ᱡᱚᱢ ᱪᱟᱵᱟ ᱠᱤᱫᱟᱹᱧ᱾ ᱛᱚ ᱚᱱᱟ ᱠᱷᱟᱹᱛᱤᱨ ᱛᱮ ᱡᱮᱛᱮ ᱚᱱᱟ ᱵᱟᱦᱟ ᱧᱮᱞ ᱠᱤᱧ, ᱠᱚᱦᱚᱸᱰᱟ ᱵᱟᱦᱟ, ᱢᱮᱛᱟᱭ ᱠᱤᱧ, "ᱛᱮᱨᱟᱭ ᱞᱟᱝ ᱵᱮᱱᱟᱣ ᱢᱮ᱾" ᱤᱧ ᱞᱟᱹᱭ ᱞᱮᱠᱷᱟᱱ ᱜᱮ ᱵᱮᱥ ᱵᱮᱥ ᱵᱮᱱᱟᱣᱤᱧᱟ, ᱵᱟᱠᱷᱟᱱ ᱫᱚ ᱛᱚ ᱚᱱᱠᱟ ᱛᱟᱲᱟᱛᱟᱲᱤ ᱞᱟᱹᱭ ᱢᱮ, ᱟᱢ ᱡᱟᱹᱲᱤ ᱢᱮ ᱡᱮ ᱱᱚᱣᱟ ᱵᱮᱱᱟᱣᱤᱧ ᱢᱮ, ᱛᱮᱦᱮᱧ ᱵᱮᱱᱟᱣ ᱢᱮ᱾ ᱤᱧ ᱢᱟᱱᱮ ᱵᱟᱝ ᱵᱷᱟᱹᱵᱤ ᱫᱟᱲᱮ ᱜᱤᱧ ᱡᱮ ᱪᱮᱫ ᱵᱮᱱᱟᱣᱤᱧ, ᱪᱮᱫ ᱵᱮᱱᱟᱣᱤᱧ, ᱛᱚ ᱤᱧᱟᱹᱜ ᱵᱚᱦᱚᱜ ᱵᱟᱝ ᱠᱟᱹᱢᱤ ᱜᱮᱭᱟ᱾ ᱤᱧ ᱞᱟᱹᱜᱤᱫ ᱵᱟᱭ ᱵᱮᱱᱟᱣ ᱫᱟᱲᱮᱭᱟᱜᱼᱟ᱾ ᱟᱡ ᱡᱮᱛᱮ ᱮᱠᱞᱟ ᱛᱟᱦᱮᱱ ᱜᱮᱭᱟ, ᱢᱤᱫ ᱡᱚᱠᱷᱟ ᱤᱧ ᱵᱟᱦᱟᱨᱮ ᱚᱠᱟᱨᱮ ᱟᱞᱮ ᱚᱯᱷᱤᱥ ᱨᱮ ᱦᱚᱦᱚ ᱠᱮᱜᱼᱟ ᱞᱮ ᱠᱚ ᱡᱚᱢᱟᱜ, ᱚᱸᱰᱮ ᱪᱟᱞᱟᱣᱮᱱᱤᱧ᱾ ᱟᱞᱮ ᱚᱸᱰᱮ ᱥᱟᱫᱟ ᱦᱩᱭᱩᱜ ᱠᱟᱱ ᱛᱟᱦᱮᱱᱟ᱾ ᱩᱱᱤ ᱮᱱ ᱦᱤᱞᱳᱜ, ᱩᱱᱤ ᱡᱚᱢ ᱪᱟᱞᱟᱣᱮᱱᱟᱭ, 10ᱴᱤ ᱯᱨᱚᱠᱟᱨ ᱮᱠᱟᱛᱷᱟᱨᱮ ᱯᱩᱨᱟᱹ ᱵᱷᱮᱨᱟᱭᱴᱤ ᱵᱮᱱᱟᱣ ᱟᱠᱟᱫ ᱤᱱᱟᱹ ᱚᱱᱠᱟ ᱦᱤᱥᱟᱹᱵ᱾ ᱱᱚᱣᱟ ᱥᱴᱳᱨᱤ ᱟᱹᱰᱤ ᱜᱟᱱ ᱟᱸᱡᱚᱢ ᱦᱩᱭ ᱠᱟᱜᱼᱟ ᱠᱚ, ᱢᱤᱫᱴᱟᱝ ᱥᱴᱳᱨᱤ ᱜᱮ ᱵᱟᱨ ᱵᱟᱨ ᱨᱤᱯᱤᱴ ᱜᱮᱭᱟᱢ᱾ ᱡᱚᱢ ᱠᱟᱛᱮ ᱪᱤᱠᱟᱹᱭᱟᱢ? ᱡᱟᱹᱯᱤᱫ᱾ ᱦᱳᱭ, ᱛᱮᱦᱮᱧ ᱫᱚ ᱱᱩᱭᱟᱜ ᱰᱤᱭᱩᱴᱤ ᱢᱮᱱᱟᱜᱼᱟ, ᱚᱱᱟ ᱠᱷᱟᱹᱛᱤᱨ ᱛᱮ ᱞᱚᱜᱚᱱ ᱞᱚᱜᱚᱱ ᱦᱮᱡ ᱮᱱᱟᱞᱤᱧ᱾ ᱟᱨ ᱱᱚᱜᱼᱚᱭ ᱡᱚᱢᱮᱜᱼᱟᱭ, ᱡᱚᱢ ᱠᱟᱛᱮ ᱱᱤᱛᱚᱜ ᱡᱟᱹᱯᱤᱫᱟᱭ᱾ ᱟᱨ ᱤᱧ ᱦᱚᱸ ᱡᱚᱢᱟᱹᱧ ᱱᱟᱦᱟᱜ, ᱤᱧᱟᱹᱜ ᱦᱚᱸ ᱱᱚᱰᱮ ᱜᱮ ᱟᱹᱜᱩ ᱦᱩᱭ ᱠᱟᱹᱧ, ᱱᱚᱰᱮ ᱜᱮ ᱡᱚᱢᱟᱹᱧ᱾ ᱛᱚ ᱪᱚᱞᱚ, ᱡᱚᱢ ᱞᱮᱜᱮ ᱞᱤᱧ, ᱛᱟᱨᱯᱚᱨ ᱟᱵᱟᱨ ᱦᱤᱡᱩᱜ ᱠᱟᱱᱟᱞᱤᱧ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱢᱟ ᱧᱮᱞ ᱠᱮᱜᱼᱟ ᱯᱮ, ᱡᱚᱢᱮᱫ ᱛᱟᱦᱮᱱᱟᱞᱤᱧ ᱵᱟᱱᱟ ᱦᱚᱲ᱾ ᱛᱚ ᱡᱚᱢ ᱵᱟᱲᱟ ᱠᱟᱛᱮ, ᱠᱟᱹᱴᱤᱡ ᱨᱮᱥᱴ ᱠᱚ ᱦᱟᱛᱟᱣ ᱵᱟᱲᱟ ᱠᱟᱛᱮ, ᱛᱟᱨᱟᱥᱤᱧ ᱵᱮᱲᱟ ᱥᱳᱱᱟ ᱢᱟ ᱪᱟᱞᱟᱣᱮᱱᱟᱭ ᱚᱯᱷᱤᱥ, ᱛᱟᱨᱟᱥᱤᱧ ᱢᱟ ᱥᱤᱸᱜᱟᱹᱲ ᱵᱮᱲᱟ ᱨᱮ ᱪᱟᱞᱟᱣᱮᱱᱟᱭ᱾ ᱛᱚ ᱵᱟᱡᱟᱜ ᱠᱟᱱᱟ 7ᱴᱟ, ᱟᱨ ᱩᱱᱤ ᱫᱚ ᱪᱟᱞᱟᱣᱮᱱᱟ 6ᱴᱟ ᱠᱚᱥᱮᱱ᱾ ᱟᱨ ᱡᱷᱚᱛᱚ ᱴᱤᱯᱷᱤᱱ ᱠᱚ ᱨᱮᱰᱤ ᱵᱟᱲᱟ ᱠᱟᱛᱮ ᱵᱷᱮᱡᱟ ᱠᱤᱫᱤᱧ, ᱩᱱᱤ ᱚᱯᱷᱤᱥ ᱪᱟᱞᱟᱣ ᱦᱩᱭᱱᱟ᱾ ᱟᱨ ᱤᱧ ᱦᱚᱸ ᱛᱮᱦᱮᱧᱟᱜ ᱵᱷᱤᱰᱤᱭᱳ ᱵᱟᱝ ᱢᱩᱪᱟᱹᱫ ᱟᱠᱟᱫᱟᱹᱧ, ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟᱹᱧ ᱱᱚᱣᱟ ᱦᱚᱸ ᱢᱤᱫᱴᱟᱝ ᱠᱟᱹᱢᱤ ᱢᱮᱱᱟᱜ ᱛᱤᱧᱟᱹ, ᱱᱚᱣᱟ ᱠᱟᱹᱢᱤ ᱞᱟᱹᱜᱤᱫ ᱟᱨ ᱥᱟᱶᱛᱮ ᱢᱩᱪᱟᱹᱫ ᱦᱚᱸ ᱢᱩᱪᱟᱹᱫ ᱞᱟᱹᱜᱤᱫ᱾ ᱮᱠᱪᱩᱭᱮᱞᱤ ᱱᱚᱣᱟ ᱚᱲᱟᱜ ᱠᱷᱚᱱ ᱜᱮ ᱟᱹᱜᱩ ᱞᱮᱜᱼᱟ ᱞᱤᱧ, ᱟᱨ ᱱᱚᱣᱟ ᱫᱚ ᱵᱤᱞᱤ ᱦᱚᱸ ᱵᱤᱞᱤ ᱠᱟᱱᱟ᱾ ᱥᱳᱱᱟ ᱢᱮᱛᱟ ᱠᱮᱫᱮᱭᱟᱹᱧ, "ᱛᱮᱦᱮᱧ ᱠᱤ ᱡᱚᱢᱟᱢ?" ᱛᱮᱦᱮᱧ ᱩᱱᱤ ᱵᱟᱭ ᱡᱚᱢ ᱞᱮᱜᱼᱟ, ᱛᱚ ᱚᱱᱟ ᱴᱟᱭᱤᱢ ᱨᱮ ᱵᱟᱝ ᱵᱚᱜᱚᱡ ᱞᱮᱜᱼᱟᱹᱧ, ᱫᱚᱢᱮ ᱜᱮ ᱵᱤᱞᱤ ᱪᱟᱵᱟ ᱟᱠᱟᱱᱟ᱾ ᱟᱨ ᱱᱚᱣᱟ ᱡᱩᱫᱤ ᱵᱟᱝ ᱪᱷᱟᱰᱟᱭᱟᱹᱧ, ᱛᱟᱦᱞᱮ ᱦᱚᱭᱛᱳ ᱠᱷᱟᱨᱟᱯ ᱨᱮᱱᱟᱜ ᱪᱟᱱᱥ ᱛᱟᱦᱮᱱᱟ᱾ ᱟᱨ ᱱᱚᱣᱟ ᱫᱚ ᱫᱟᱨᱮ ᱵᱤᱞᱤ ᱨᱮᱱᱟᱜ ᱛᱚ ᱠᱟᱹᱴᱤᱡ ᱴᱮᱥᱴᱤ ᱵᱩᱡᱷᱟᱹᱜ ᱜᱮᱭᱟ, ᱚᱱᱟ ᱠᱷᱟᱹᱛᱤᱨ ᱛᱮ ᱟᱹᱜᱩ ᱠᱟᱜᱼᱟ ᱞᱤᱧ᱾ ᱢᱟᱲᱟᱝ ᱫᱷᱟᱣ ᱢᱟ ᱧᱮᱞ ᱟᱠᱟᱫ ᱯᱮ, ᱢᱟᱲᱟᱝ ᱫᱷᱟᱣ ᱦᱩᱰᱤᱧ ᱥᱟᱭᱤᱡ ᱟᱜ ᱟᱹᱜᱩ ᱞᱮᱜᱼᱟ ᱞᱤᱧ, ᱟᱨ ᱱᱤᱭᱟᱹ ᱵᱟᱨ ᱫᱚ ᱠᱟᱹᱴᱤᱡ ᱪᱩᱞᱩᱝ ᱥᱮᱬᱟ ᱥᱟᱭᱤᱡ ᱟᱜ ᱟᱹᱜᱩ ᱠᱟᱜᱼᱟ ᱞᱤᱧ᱾ ᱛᱚ ᱪᱚᱞᱚ, ᱱᱚᱣᱟ ᱦᱚᱸ ᱪᱷᱟᱰᱟ ᱞᱮᱜᱤᱧ, ᱪᱷᱟᱰᱟ ᱪᱷᱟᱰᱟ ᱛᱮ ᱟᱯᱮ ᱥᱟᱶᱛᱮ ᱜᱚᱞᱯᱚ ᱞᱮᱜᱤᱧ᱾ ᱱᱚᱝᱠᱟ ᱢᱤᱫᱴᱟᱝ ᱠᱟᱜᱚᱡᱽ ᱦᱟᱛᱟᱣ ᱠᱟᱹᱧ, ᱛᱚ ᱱᱚᱣᱟ ᱪᱮᱛᱟᱱ ᱨᱮᱜᱮ ᱱᱚᱣᱟ ᱪᱷᱟᱰᱟᱭᱟᱹᱧ, ᱛᱟᱦᱞᱮ ᱜᱤᱰᱤ ᱛᱮ ᱤᱧᱟᱹᱜ ᱥᱩᱵᱤᱫᱷᱟᱜ ᱛᱤᱧᱟᱹ ᱱᱟᱦᱟᱜ᱾ ᱥᱳ ᱮᱛᱚ ᱪᱚᱨᱚᱠ ᱵᱩᱡᱷᱟᱹᱜ ᱠᱟᱱᱟ ᱥᱮ, ᱯᱩᱨᱟᱹ ᱧᱮᱞ ᱯᱮ, ᱢᱟᱱᱮ ᱱᱚᱣᱟ ᱨᱮᱱᱟᱜ ᱥᱢᱮᱞ ᱴᱟ ᱜᱮ ᱟᱹᱰᱤ ᱪᱚᱨᱚᱠ ᱵᱩᱡᱷᱟᱹᱜ ᱠᱟᱱᱟ᱾ ᱦᱩᱰᱤᱧ ᱵᱮᱞᱟ ᱨᱮ ᱫᱚᱢᱮ ᱜᱮ ᱠᱷᱟᱱᱴᱟᱲ ᱠᱩᱥᱤᱜ ᱛᱟᱦᱮᱱᱤᱧ, ᱛᱟᱞᱟᱨᱮ ᱪᱤᱠᱟᱹ ᱞᱮᱱ ᱪᱚᱧ ᱠᱷᱟᱱᱴᱟᱲ ᱨᱮᱱᱟᱜ ᱥᱚ ᱛᱮᱜᱮ ᱢᱟᱱᱮ ᱟᱹᱲᱤᱥ ᱜᱮ ᱵᱩᱡᱷᱟᱹᱜ ᱛᱟᱦᱮᱱᱤᱧ, ᱵᱮᱥ ᱵᱟᱝ ᱵᱩᱡᱷᱟᱹᱜ ᱛᱟᱦᱮᱱᱤᱧ᱾ ᱟᱵᱟᱨ ᱱᱮᱛᱟᱨ ᱫᱤᱱ ᱟᱵᱟᱨ ᱠᱷᱟᱱᱴᱟᱲ ᱫᱚ ᱴᱷᱤᱠ ᱴᱷᱟᱠ ᱵᱩᱡᱷᱟᱹᱜ ᱤᱧ, ᱪᱮᱫ ᱦᱩᱭᱩᱜ ᱠᱟᱱᱟ ᱤᱧ ᱦᱚᱸ ᱵᱟᱝ ᱵᱟᱰᱟᱭᱟᱹᱧ᱾ ᱛᱤᱨᱮ ᱵᱮᱥ ᱵᱩᱡᱷᱟᱹᱜ ᱤᱧ, ᱛᱤᱨᱮ ᱵᱮᱥ ᱵᱟᱝ ᱵᱩᱡᱷᱟᱹᱜ ᱤᱧ᱾ ᱱᱚᱣᱟ ᱵᱷᱤᱛᱨᱤ ᱨᱮ ᱫᱚᱦᱚ ᱠᱟᱛᱮ ᱯᱷᱨᱤᱡᱽ ᱨᱮ ᱥᱟᱢᱵᱟ ᱠᱟᱛᱮ ᱫᱚᱦᱚᱭᱤᱧ᱾ ᱱᱚᱣᱟ ᱨᱮ ᱵᱮᱥ ᱛᱟᱦᱮᱱᱟ ᱥᱮ ᱵᱟᱝ ᱛᱟᱦᱮᱱᱟ ᱵᱟᱝ ᱵᱩᱡᱷᱟᱹᱣ ᱫᱟᱲᱮᱭᱟᱜ ᱠᱟᱹᱱᱟᱹᱧ, ᱠᱟᱨᱚᱱ ᱮᱛᱚ ᱜᱮ ᱥᱚ ᱠᱟᱱᱟ, ᱯᱩᱨᱟᱹ ᱵᱤᱞᱤ ᱪᱟᱵᱟ ᱟᱠᱟᱱᱟ, ᱫᱚᱢᱮ ᱜᱮ ᱥᱚ ᱠᱟᱱᱟ᱾ ᱚᱱᱟ ᱠᱷᱟᱹᱛᱤᱨ ᱛᱮ ᱵᱷᱟᱹᱵᱤ ᱠᱤᱧ ᱵᱟᱝᱟ, ᱪᱷᱟᱰᱟ ᱠᱟᱛᱮ ᱜᱮ ᱫᱚᱦᱚ ᱞᱮᱜᱤᱧ᱾ ᱟᱨ ᱱᱚᱣᱟ ᱫᱚ ᱟᱞᱮᱭᱟᱜ ᱫᱟᱨᱮ ᱨᱮᱱᱟᱜ ᱠᱟᱱᱟ, ᱟᱹᱰᱤ ᱥᱤᱵᱤᱞ ᱵᱩᱡᱷᱟᱹᱜ ᱜᱮᱭᱟ᱾ ᱟᱹᱰᱤ ᱫᱤᱱ ᱯᱚᱨ ᱱᱚᱝᱠᱟ ᱴᱟᱭᱤᱯ ᱤᱧ ᱡᱚᱢ ᱠᱮᱜᱼᱤᱧ, ᱵᱟᱝᱠᱷᱟᱱ ᱤᱧ ᱥᱟᱫᱷᱟᱨᱚᱱᱚᱛᱚ ᱵᱟᱝ ᱡᱚᱢ ᱜᱮ ᱠᱷᱟᱱᱴᱟᱲ ᱠᱚᱫᱚ᱾ ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱚᱠᱚᱭ ᱚᱠᱚᱭᱟᱜ ᱱᱚᱣᱟ ᱠᱷᱟᱱᱴᱟᱲ ᱯᱷᱮᱵᱟᱨᱮᱴ ᱜᱮᱭᱟ᱾ ᱠᱷᱟᱹᱡᱟᱹᱲᱤ ᱥᱟᱞᱟᱜ ᱡᱚᱢ ᱟᱹᱰᱤ ᱵᱮᱥ ᱵᱩᱡᱷᱟᱹᱜ ᱜᱮᱭᱟ ᱥᱮ? ᱠᱷᱟᱹᱡᱟᱹᱲᱤ ᱥᱟᱞᱟᱜ ᱢᱟᱠᱷᱟ ᱠᱟᱛᱮ ᱡᱚᱢ ᱟᱹᱰᱤ ᱥᱤᱵᱤᱞ ᱵᱩᱡᱷᱟᱹᱜ ᱜᱮᱭᱟ᱾ ᱧᱮᱞ ᱫᱟᱲᱮᱭᱟᱜ ᱠᱟᱱᱟ ᱯᱮ ᱱᱩᱱᱟᱹᱜ ᱜᱟᱱ ᱩᱰᱩᱠ ᱟᱠᱟᱱᱟ, ᱤᱧ ᱵᱷᱟᱹᱵᱤ ᱤᱧ ᱟᱨᱚ ᱦᱚᱭᱛᱳ ᱟᱹᱰᱤ ᱜᱟᱱ ᱩᱰᱩᱠᱚᱜᱼᱟ, ᱚᱱᱟ ᱠᱷᱟᱹᱛᱤᱨ ᱛᱮ ᱵᱟᱨᱭᱟ ᱱᱚᱝᱠᱟ ᱴᱤᱯᱷᱤᱱ ᱟᱹᱜᱩ ᱞᱮᱫ ᱟᱹᱧ᱾ ᱤᱧ ᱵᱟᱨᱭᱟ ᱵᱷᱟᱹᱵᱤ ᱞᱮᱫ ᱟᱹᱧ ᱟᱨᱚ ᱦᱚᱭᱛᱳ ᱢᱤᱫᱴᱟᱝ ᱞᱟᱜᱟᱜᱼᱟ, ᱠᱤᱱᱛᱩ ᱢᱤᱫᱴᱟᱝ ᱨᱮᱜᱮ ᱦᱩᱭᱱᱟ᱾ ᱮᱠᱪᱩᱭᱮᱞᱤ ᱟᱹᱰᱤ ᱦᱩᱰᱤᱧ ᱦᱩᱰᱤᱧ ᱥᱟᱭᱤᱡᱽ ᱛᱟᱦᱮᱱ ᱜᱮᱭᱟ ᱟᱨ ᱟᱹᱰᱤ ᱥᱤᱵᱤᱞ ᱵᱩᱡᱷᱟᱹᱜ ᱜᱮᱭᱟ, ᱟᱹᱰᱤ ᱥᱤᱵᱤᱞ᱾ ᱛᱤ ᱮᱠᱷᱚᱱᱳ ᱵᱟᱝ ᱟᱹᱨᱩᱵ ᱟᱠᱟᱧ᱾ ᱛᱚ ᱪᱚᱞᱚ, ᱤᱧ ᱦᱚᱸ ᱱᱚᱣᱟ ᱢᱟᱱᱮ ᱰᱷᱟᱠᱟ ᱠᱟᱛᱮ ᱯᱷᱨᱤᱡᱽ ᱨᱮ ᱫᱚᱦᱚᱭᱟᱹᱧ, ᱛᱟᱦᱞᱮ ᱟᱹᱰᱤ, ᱢᱟᱱᱮ ᱵᱟᱨ ᱯᱮ ᱫᱤᱱ ᱜᱟᱱ ᱮᱴᱞᱤᱥᱴ ᱵᱮᱥ ᱛᱟᱦᱮᱱᱟ᱾ ᱟᱨ ᱥᱳᱱᱟ ᱢᱟ ᱵᱟᱭ ᱡᱚᱢᱟᱭ, ᱟᱨ ᱤᱧ ᱜᱮ ᱡᱚᱢᱟᱹᱧ ᱱᱟᱦᱟᱜ, ᱟᱨ ᱢᱤᱫ ᱫᱤᱱ ᱨᱮᱜᱮ ᱢᱟ ᱡᱷᱚᱛᱚ ᱵᱟᱝ ᱡᱚᱢ ᱪᱟᱵᱟ ᱫᱟᱲᱮᱭᱟᱜ ᱟᱹᱧ, ᱡᱚᱢ ᱞᱮᱠᱷᱟᱱ ᱞᱟᱡ ᱦᱟᱹᱥᱩᱧᱟ ᱱᱟᱦᱟᱜ᱾ ᱛᱚ ᱢᱤᱫᱴᱮᱡ ᱢᱤᱫᱴᱮᱡ ᱠᱟᱛᱮ ᱩᱰᱩᱠ ᱠᱟᱛᱮ ᱡᱚᱢᱟᱞᱤᱧ ᱱᱟᱦᱟᱜ᱾ ᱧᱮᱞ ᱛᱮᱜᱮ ᱡᱚᱢ ᱥᱟᱱᱟᱧ ᱠᱟᱱᱟ, ᱢᱤᱫᱴᱟᱝ ᱴᱮᱥᱴ ᱠᱟᱛᱮ ᱧᱮᱞ ᱞᱮᱜᱤᱧ᱾ ᱵᱷᱟᱹᱵᱤ ᱞᱤᱧ ᱜᱟᱯᱟ ᱜᱮ ᱡᱚᱢᱟᱹᱧ ᱱᱟᱦᱟᱜ, ᱠᱤᱱᱛᱩ ᱤᱧ ᱵᱟᱝ ᱛᱟᱦᱮᱸ ᱫᱟᱲᱮᱭᱟᱜ ᱠᱟᱹᱱᱟᱹᱧ, ᱢᱤᱫᱴᱟᱝ ᱫᱚ ᱡᱚᱢ ᱞᱮᱜᱤᱧ᱾ ᱢᱟᱱᱮ ᱮᱛᱚ ᱥᱤᱵᱤᱞ ᱵᱩᱡᱷᱟᱹᱜ ᱠᱟᱱᱟ, ᱪᱮᱫ ᱞᱟᱹᱭᱟ ᱯᱮ᱾ ᱟᱨ ᱢᱤᱢᱤᱫᱴᱟᱝ ᱠᱷᱟᱱᱴᱟᱲ ᱢᱮᱱᱟᱜᱼᱟ, ᱚᱱᱟ ᱠᱚ ᱡᱚᱢ ᱞᱮᱠᱷᱟᱱ ᱱᱚᱰᱮ ᱢᱟᱱᱮ ᱟᱠᱚᱴᱚᱜ ᱜᱮᱭᱟ, ᱠᱤᱱᱛᱩ ᱱᱚᱣᱟ ᱫᱚ ᱟᱹᱰᱤ ᱪᱚᱨᱚᱠ, ᱢᱟᱱᱮ ᱮᱛᱚ ᱞᱟᱹᱵᱤᱫ ᱵᱩᱡᱷᱟᱹᱜ ᱠᱟᱱᱟ, ᱮᱛᱚ ᱪᱚᱨᱚᱠ ᱜᱮᱭᱟ ᱡᱮ ᱢᱟᱱᱮ ᱱᱚᱣᱟ ᱠᱟᱱᱴᱷᱟᱲ ᱨᱮ ᱵᱟᱝ ᱟᱠᱚᱴᱚᱜ ᱠᱟᱱᱟ᱾ ᱱᱚᱣᱟ ᱱᱤᱛᱚᱜ ᱯᱷᱨᱤᱡᱽ ᱨᱮ ᱫᱚᱦᱚ ᱞᱟᱹᱜᱤᱫ ᱤᱧᱟᱹᱜ ᱦᱚᱸ ᱟᱨ ᱚᱱᱠᱟ ᱪᱮᱫ ᱦᱚᱸ ᱠᱟᱹᱢᱤ ᱵᱟᱹᱱᱩᱜᱼᱟ᱾ ᱱᱤᱛᱚᱜ ᱫᱚ ᱠᱷᱟᱹᱞᱤ ᱨᱮᱥᱴ᱾ ᱡᱟᱹᱯᱤᱫ ᱞᱟᱦᱟᱨᱮ ᱠᱤᱪᱷᱩ ᱮᱰᱤᱴᱤᱝ ᱠᱚ ᱢᱮᱱᱟᱜᱼᱟ, ᱚᱱᱟ ᱠᱷᱟᱹᱛᱤᱨ ᱛᱮ ᱢᱤᱫ ᱡᱮᱠᱷᱟ ᱨᱮ ᱤᱧ ᱱᱤᱛᱚᱜ ᱵᱮᱰ ᱨᱮ ᱫᱮᱡᱚᱜ ᱟᱹᱧ ᱟᱨ ᱵᱟᱝ ᱟᱬᱜᱚᱱᱟᱹᱧ᱾ ᱚᱱᱟ ᱠᱷᱟᱹᱛᱤᱨ ᱛᱮ ᱢᱤᱫ ᱡᱮᱠᱷᱟ ᱨᱮ ᱩᱵ ᱠᱚ ᱛᱚᱞ ᱠᱟᱛᱮ, ᱮᱠᱮᱵᱟᱨᱮ ᱠᱨᱤᱢ ᱯᱷᱨᱤᱢ ᱠᱚ ᱞᱟᱜᱟᱣ ᱠᱟᱛᱮ, ᱛᱟᱨᱯᱚᱨ ᱠᱷᱟᱹᱞᱤ ᱡᱚᱢ ᱛᱮᱫ ᱵᱟᱹᱠᱤ ᱢᱮᱱᱟᱜᱼᱟ, ᱚᱱᱟ ᱡᱚᱢᱟᱹᱧ ᱦᱟᱸᱜ᱾ ᱛᱚ ᱡᱚᱢ ᱠᱟᱛᱮ ᱡᱟᱹᱯᱤᱫᱟᱹᱧ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱝᱠᱟ ᱜᱮ ᱛᱟᱦᱮᱸ ᱞᱮᱱᱟ᱾ ᱟᱨ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱥᱟᱶᱛᱮ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ, ᱡᱚᱦᱟᱨ ᱟᱨ ᱥᱟᱹᱜᱩᱱ ᱧᱤᱫᱟᱹ᱾ ᱵᱟᱭ ᱵᱟᱭ᱾